ᱡᱚᱦᱟᱨ, ᱤᱧ ᱫᱩᱞᱟᱨᱟᱢ, ᱟᱨ ᱛᱮᱦᱮᱧ ᱟᱯᱮ ᱠᱚ ᱱᱚᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱛᱚ ᱦᱚᱞᱟ ᱢᱤᱫᱴᱤᱡ ᱡᱟᱦᱟᱸ ᱵᱷᱤᱰᱤᱭᱳ ᱤᱧᱤᱧ ᱞᱟᱹᱭᱟᱫ ᱯᱮ ᱛᱟᱦᱮᱸᱫ, ᱛᱚ ᱤᱧ ᱱᱟᱦᱟᱜ ᱱᱚᱣᱟ ᱯᱷᱟᱥᱴ ᱴᱟᱭᱤᱢ ᱜᱮ ᱱᱚᱝᱠᱟᱧ ᱠᱚᱨᱟᱣᱮᱫᱼᱟ, ᱡᱟᱦᱟᱸ ᱠᱤ ᱢᱟᱱᱮ ᱥᱮᱞᱯᱷᱤ ᱟᱠᱟᱨ ᱛᱤᱧ ᱠᱚᱨᱟᱣᱮᱫᱼᱟ, ᱛᱚ ᱤᱧ ᱦᱚᱸ ᱩᱱᱟᱹᱜ ᱛᱤᱧ ᱵᱟᱹᱪᱩᱜ ᱜᱮᱭᱟ ᱱᱚᱞᱮᱡᱽ᱾ ᱛᱚ ᱦᱚᱞᱟ ᱡᱟᱦᱟᱸ ᱵᱷᱤᱰᱤᱭᱳ ᱨᱮ ᱤᱧ ᱞᱟᱹᱭᱟᱫ ᱯᱮ ᱛᱟᱦᱮᱸᱫ ᱵᱟᱝᱟ, ᱟᱨ ᱟᱞᱮ ᱚᱲᱟᱜ ᱥᱩᱨ ᱨᱮ ᱢᱤᱫ ᱦᱚᱲ ᱢᱮᱱᱟᱜ ᱠᱚᱣᱟ, ᱡᱟᱦᱟᱸᱭ ᱠᱤ ᱩᱱᱠᱩ ᱟᱨᱛᱷᱤᱠ ᱯᱚᱨᱤᱥᱛᱷᱤᱛᱤ ᱛᱟᱠᱚ ᱠᱟᱹᱴᱤᱡ ᱠᱷᱟᱨᱟᱯ ᱧᱚᱜ ᱜᱮᱭᱟ ᱠᱟᱹᱴᱤᱡ ᱛᱟᱠᱚ᱾ ᱛᱚ ᱩᱱᱠᱩ ᱦᱮᱞᱯ ᱵᱟᱠᱷᱨᱟ ᱦᱚᱞᱟ ᱢᱤᱫᱴᱤᱡ ᱤᱧ ᱞᱟᱹᱭ ᱞᱮᱫ ᱜᱮ ᱛᱟᱦᱮᱸᱫ, ᱩᱱᱠᱩ ᱢᱤᱫᱴᱤᱡ ᱢᱟᱱᱮ ᱦᱮᱞᱯ ᱦᱩᱭᱩᱜᱼᱟ, ᱡᱮ ᱩᱱᱤ ᱜᱤᱫᱽᱨᱟᱹ ᱡᱟᱦᱟᱸᱭ ᱴᱤᱭᱩᱥᱚᱱ ᱵᱟᱭ ᱪᱟᱞᱟᱜ ᱠᱟᱱ ᱛᱟᱦᱮᱸᱫ ᱛᱟᱹᱠᱤᱱ, ᱡᱟᱦᱟᱸᱭ ᱢᱟᱨᱟᱝᱤᱡ ᱠᱩᱲᱤ ᱜᱤᱫᱽᱨᱟᱹ ᱡᱟᱦᱟᱸᱭ ᱠᱤ 8 ᱠᱞᱟᱥ ᱨᱮ ᱯᱟᱲᱦᱟᱜ ᱠᱟᱱᱟᱭ᱾ ᱛᱚ ᱩᱱᱤᱭᱟᱜ ᱠᱟᱛᱷᱟ ᱦᱚᱞᱟᱧ ᱞᱟᱹᱭᱟᱫ ᱯᱮ ᱛᱟᱦᱮᱸᱫ, ᱟᱨ ᱩᱱᱤ ᱤᱧ ᱞᱟᱹᱭ ᱟᱠᱟᱫᱮᱭᱟ ᱡᱮ ᱵᱟᱝᱟ, ᱟᱢ ᱡᱟᱦᱟᱸ ᱞᱮᱠᱟᱛᱮ ᱴᱤᱭᱩᱥᱚᱱᱮᱢ ᱪᱟᱞᱟᱜᱼᱟ, ᱛᱚᱵᱮ ᱤᱧ ᱱᱚᱣᱟ ᱛᱮᱦᱮᱧ ᱵᱷᱤᱰᱤᱭᱳᱧ ᱥᱩᱴᱮᱜᱼᱟ᱾ ᱟᱨ ᱛᱮᱦᱮᱧ ᱥᱩᱴ ᱠᱟᱛᱮᱫ ᱱᱟᱦᱟᱜ ᱟᱯᱮ ᱱᱚᱣᱟᱧ ᱧᱮᱞ ᱦᱚᱪᱚᱭᱮᱫ ᱯᱮᱭᱟ, ᱟᱨ ᱩᱱᱤ ᱜᱟᱯᱟ ᱠᱷᱚᱱ ᱴᱤᱭᱩᱥᱚᱱᱮ ᱪᱟᱞᱟᱜ ᱜᱮᱭᱟ᱾ ᱛᱚᱵᱮ ᱤᱧ ᱩᱱᱠᱩ ᱴᱤᱭᱩᱥᱚᱱ ᱡᱟᱦᱟᱸᱭ ᱢᱟᱥᱴᱟᱨ ᱩᱱᱠᱩᱧ ᱠᱟᱛᱷᱟ ᱟᱠᱟᱫ ᱠᱚᱣᱟ, ᱟᱨ ᱩᱱᱠᱩ ᱜᱟᱯᱟ ᱪᱟᱞᱟᱜᱼᱟ ᱚᱸᱰᱮ, ᱟᱨ ᱩᱱᱠᱩ ᱚᱱᱟ ᱦᱟᱯ ᱨᱮᱠᱚ ᱤᱫᱤᱭᱟ, ᱡᱟᱦᱟᱸ ᱦᱚᱞᱟᱧ ᱞᱟᱹᱭᱟᱫ ᱯᱮ ᱛᱟᱦᱮᱸᱫ ᱵᱟᱝᱟ, 600 ᱠᱚ ᱤᱫᱤᱭᱮᱫᱼᱟ, ᱛᱚ ᱩᱱᱠᱩ 600 ᱵᱟᱠᱚ ᱤᱫᱤᱭᱟ, 300 ᱜᱮᱠᱚ ᱤᱫᱤᱭᱟ ᱱᱟᱦᱟᱜ, ᱦᱮᱸ ᱪᱮ, 300 ᱠᱚ ᱤᱫᱤᱭᱟ᱾ ᱛᱚᱵᱮ ᱛᱮᱦᱮᱧ ᱩᱱᱤ, ᱤᱧ ᱢᱟᱱᱮ ᱩᱱᱤ ᱵᱟᱠᱷᱨᱟ ᱠᱤᱪᱷᱩᱴᱟᱝ ᱤᱧ ᱟᱹᱜᱩ ᱟᱠᱟᱫᱼᱟ, ᱡᱟᱦᱟᱸ ᱠᱤ ᱠᱷᱟᱛᱟ ᱠᱚ, ᱯᱮᱱ ᱠᱚ, ᱡᱟᱦᱟᱸ ᱛᱤᱱᱟᱹᱜ ᱟᱵᱚ ᱴᱷᱮᱱ ᱛᱟᱦᱮᱸ ᱞᱮᱱᱟ᱾ ᱛᱚ ᱤᱧᱟᱹᱜ ᱚᱸᱰᱮᱧ ᱟᱫ ᱧᱚᱜ ᱟᱠᱟᱫ ᱜᱮᱭᱟ, ᱡᱮᱦᱮᱛᱩ ᱵᱟᱭ ᱦᱩᱭᱩᱜ ᱠᱟᱱ ᱛᱟᱦᱮᱸᱫ, ᱛᱚ ᱤᱧ ᱯᱚᱭᱥᱟᱧ ᱟᱫ ᱟᱠᱟᱫ ᱛᱮ ᱚᱱᱟ ᱠᱚ ᱦᱟᱛᱟᱣ ᱦᱩᱭ ᱟᱠᱟᱱᱟ᱾ ᱟᱨ ᱩᱱᱤ ᱱᱟᱦᱟᱜ ᱚᱱᱟ 300 ᱴᱟᱠᱟ ᱫᱚ ᱱᱩᱠᱩ ᱫᱚ ᱵᱟᱹᱧ ᱮᱢᱟ ᱠᱚᱜᱮᱭᱟ, ᱚᱱᱟ ᱫᱚ ᱰᱟᱭᱨᱮᱠᱴ ᱦᱟᱹᱱᱤ ᱡᱟᱦᱟᱱᱟᱜ ᱴᱤᱪᱟᱨ ᱢᱮᱱᱟᱜ ᱠᱚᱣᱟ, ᱛᱚ ᱩᱱᱠᱩ ᱜᱮ ᱱᱟᱦᱟᱜ ᱡᱟᱦᱟᱸᱭ ᱚᱱᱟ ᱨᱮ ᱨᱤᱰᱤᱝ ᱮ ᱤᱫᱤᱭᱟ, ᱛᱚ ᱩᱱᱤ ᱜᱮ ᱱᱟᱦᱟᱜ ᱰᱟᱭᱨᱮᱠᱴ ᱞᱤᱧ ᱮᱢᱟᱭ ᱜᱮᱭᱟ᱾ ᱛᱚᱵᱮ ᱱᱩᱠᱩ ᱡᱩᱫᱤ ᱮᱢᱚᱜ ᱠᱷᱟᱱ ᱚᱱᱟ ᱯᱚᱭᱥᱟ ᱟᱨᱦᱚᱸ ᱱᱩᱠᱩ ᱠᱚ ᱠᱷᱚᱨᱪᱟᱭᱟᱠᱚ ᱪᱤᱠᱟᱹᱭᱟᱠᱚ, ᱚᱱᱟ ᱵᱟᱝ ᱢᱮᱱᱚᱜᱚᱜ ᱠᱟᱱᱟ᱾ ᱛᱚᱵᱮ ᱥᱤᱫᱷᱟᱹ ᱩᱱᱤ ᱜᱮ ᱱᱟᱦᱟᱜ ᱤᱧ ᱮᱢᱟᱭᱟ, ᱟᱨ ᱤᱧ ᱞᱟᱹᱭ ᱦᱚᱴᱚ ᱟᱭᱟ ᱡᱮ ᱵᱟᱝ, ᱩᱱᱤ ᱜᱤᱫᱽᱨᱟᱹ ᱜᱟᱯᱟ ᱠᱷᱚᱱᱮ ᱦᱤᱡᱩᱜᱼᱟ᱾ ᱛᱟᱦᱚᱞᱮ ᱫᱚ ᱚᱱᱟ ᱵᱷᱤᱰᱤᱭᱳ ᱨᱮᱵᱚᱱ ᱧᱮᱞᱟ ᱩᱱᱠᱤᱱ ᱪᱮᱫ ᱠᱤᱱ ᱞᱟᱹᱭᱮᱫᱼᱟ ᱱᱟᱦᱟᱜ᱾ ᱠᱤᱪᱷᱩᱴᱟᱝ ᱜᱮ ᱱᱟᱦᱟᱜ ᱤᱧ ᱧᱮᱞ ᱦᱚᱪᱚ ᱯᱮᱭᱟ, ᱡᱮᱦᱮᱛᱩ ᱤᱧᱟᱹᱜ ᱩᱱᱟᱹᱜ ᱱᱚᱞᱮᱡᱽ ᱵᱟᱹᱪᱩᱜ ᱟᱹᱱᱤᱡ, ᱵᱟᱠᱷᱟᱱ ᱟᱨᱦᱚᱸ ᱪᱮᱫ ᱠᱷᱟᱨᱟᱯ ᱠᱚᱢᱮᱱᱴ ᱠᱚ ᱦᱤᱡᱩᱜ ᱜᱮᱭᱟ ᱚᱠᱚᱭᱟᱜ ᱠᱚ᱾ ᱛᱚᱵᱮ ᱠᱤᱪᱷᱩᱴᱟᱝ ᱡᱟᱥᱴ ᱤᱧ ᱤᱱᱴᱨᱳᱰᱤᱭᱩᱥ ᱧᱚᱜ ᱠᱤᱱᱟ ᱱᱟᱦᱟᱜ᱾ ᱟᱨ ᱛᱚᱵᱮ ᱛᱟᱵᱚ ᱟᱯᱮ ᱠᱚᱱᱴᱤᱱᱤᱭᱩ ᱵᱷᱤᱰᱤᱭᱳ ᱱᱟᱦᱟᱜ ᱧᱮᱞ ᱯᱮ᱾ ᱟᱨ ᱡᱟᱦᱟᱸᱭᱟᱜ ᱠᱟᱛᱷᱟᱧ ᱞᱟᱹᱭᱮᱫ ᱛᱟᱦᱮᱸᱫ, ᱩᱱᱠᱤᱱ ᱫᱚ ᱱᱩᱠᱤᱱ ᱠᱟᱱᱟ ᱠᱤᱱ᱾ ᱛᱚ ᱱᱩᱭ ᱢᱟᱹᱭ ᱜᱤᱫᱽᱨᱟᱹ 8 ᱠᱞᱟᱥ ᱛᱟᱭ ᱱᱤᱛᱚᱜ, ᱟᱨ ᱱᱩᱭ ᱫᱚ ᱟᱡ ᱵᱟᱵᱟ ᱛᱟᱹᱠᱤᱱ ᱠᱟᱱᱟ ᱠᱤᱱ᱾ ᱟᱨ ᱱᱩᱭ ᱢᱟᱹᱭ ᱜᱤᱫᱽᱨᱟᱹ ᱦᱟᱸᱜ ᱢᱟᱱᱮ ᱱᱤᱛᱚᱜ ᱛᱟᱭ 8 ᱠᱞᱟᱥ, ᱡᱟᱦᱟᱸᱭ ᱠᱤ ᱱᱩᱭ ᱴᱤᱭᱩᱥᱚᱱ ᱵᱟᱭ ᱪᱟᱞᱟᱣ ᱫᱟᱲᱮᱭᱟᱜ ᱠᱟᱱᱟ᱾ ᱛᱚ ᱚᱱᱟ ᱠᱟᱛᱷᱟ ᱜᱤᱧ ᱞᱟᱹᱭᱟᱫ ᱯᱮ ᱛᱟᱦᱮᱱᱟ ᱯᱮ᱾ ᱛᱚ ᱱᱩᱭ ᱟᱵᱚ ᱵᱚ ᱦᱮᱞᱯ ᱧᱚᱜᱮᱭᱟ ᱠᱤᱪᱷᱩᱴᱟᱝ, ᱠᱤᱪᱷᱩᱴᱟᱝ ᱢᱟᱱᱮ ᱡᱟᱦᱟᱸ ᱛᱤᱱᱟᱹᱜ ᱟᱵᱚ ᱵᱚ ᱫᱟᱲᱮᱭᱟᱜᱼᱟ, ᱥᱚᱢᱯᱩᱨᱱᱚ ᱵᱟᱵᱚ ᱫᱟᱲᱮᱭᱟᱜᱼᱟ, ᱡᱟᱦᱟᱸ ᱛᱤᱱᱟᱹᱜ ᱟᱠᱚ ᱠᱚ ᱫᱚᱨᱠᱟᱨᱚᱜ ᱠᱟᱱᱟ ᱟᱠᱚ ᱟᱨᱛᱷᱤᱠ ᱯᱚᱨᱤᱥᱛᱷᱤᱛᱤ ᱚᱱᱩᱥᱟᱨᱮ᱾ ᱛᱚ ᱱᱩᱭ ᱠᱚᱢ ᱥᱮ ᱠᱚᱢ ᱟᱵᱚᱣᱟᱜ ᱡᱟᱦᱟᱸ ᱮᱰᱩᱠᱮᱥᱚᱱᱟᱞ ᱱᱤᱰᱥ ᱛᱟᱭ ᱢᱮᱱᱟᱜᱼᱟ, ᱛᱚ ᱱᱤᱭᱟᱹ ᱟᱵᱚ ᱵᱚᱱ ᱯᱩᱨᱟᱹᱣᱟ ᱢᱮᱱᱛᱮ ᱤᱧ ᱟᱥᱮᱜ ᱟᱹᱧ᱾ ᱛᱚ ᱟᱯᱮ ᱡᱟᱦᱟᱸ ᱛᱤᱱᱟᱹᱜ ᱯᱚᱭᱥᱟ ᱯᱮ ᱮᱢ ᱟᱠᱟᱫ ᱜᱮ ᱛᱟᱦᱮᱸᱫ, ᱛᱚ ᱚᱱᱟ ᱯᱚᱭᱥᱟ ᱠᱷᱚᱱ ᱜᱮ ᱱᱟᱦᱟᱜ ᱱᱩᱭ ᱠᱤᱪᱷᱩᱧ ᱮᱢᱟᱭ ᱠᱟᱱᱟ, ᱡᱟᱦᱟᱸᱧ ᱞᱟᱹᱭ ᱟᱠᱟᱫ ᱯᱮ ᱛᱟᱦᱮᱸᱫ᱾ ᱛᱚ ᱱᱩᱭ ᱢᱟᱹᱭ ᱜᱤᱫᱽᱨᱟᱹ ᱵᱚ ᱠᱩᱞᱤᱭᱮ ᱟᱡ ᱚᱠᱟᱨᱮ ᱯᱟᱲᱦᱟᱜ ᱠᱟᱱᱟᱭ, ᱟᱡᱟᱜ ᱧᱩᱛᱩᱢ ᱛᱟᱭ ᱪᱮᱫ? ᱟᱢᱟᱜ ᱧᱩᱛᱩᱢ ᱪᱮᱫ ᱞᱟᱹᱭ ᱟᱠᱚ ᱢᱮ᱾ ᱤᱧᱟᱹᱜ ᱧᱩᱛᱩᱢ ᱫᱚ ᱞᱚᱠᱥᱢᱤ ᱦᱮᱢᱵᱨᱚᱢ᱾ ᱟᱨ 8 ᱠᱞᱟᱥ ᱨᱮ ᱤᱧ ᱫᱚᱧ ᱚᱞᱚᱜ ᱠᱟᱱᱟ ᱟᱨ ᱛᱚᱨᱟ ᱨᱤᱧ ᱚᱞᱚᱜ ᱠᱟᱱᱟ᱾ ᱟᱯᱮᱭᱟᱜ ᱧᱩᱛᱩᱢ ᱛᱟᱯᱮ, ᱥᱠᱩᱞ ᱨᱮᱭᱟᱜ ᱧᱩᱛᱩᱢ ᱪᱮᱫ? ᱛᱚᱨᱟ ᱜᱮ᱾ ᱛᱚ ᱱᱩᱭ ᱱᱤᱛᱚᱜ ᱱᱟᱣᱟ ᱜᱮ ᱮᱰᱢᱤᱥᱚᱱ ᱟᱠᱟᱫᱼᱟᱭ, ᱡᱟᱦᱟᱸ ᱠᱤ ᱦᱳᱥᱴᱮᱞ ᱨᱮ ᱮᱰᱢᱤᱥᱚᱱ ᱟᱠᱟᱫᱼᱟᱭ, ᱛᱚ ᱚᱱᱟ ᱥᱠᱩᱞ ᱨᱮᱭᱟᱜ ᱧᱩᱛᱩᱢ ᱵᱟᱭ ᱵᱟᱲᱟᱭ ᱴᱷᱤᱠ ᱟᱠᱟᱫᱼᱟ ᱚᱱᱠᱟ᱾ ᱛᱚᱵᱮ ᱵᱟᱭ ᱞᱟᱹᱭ ᱫᱟᱲᱮᱭᱟᱜ ᱠᱟᱱᱟ ᱱᱟᱦᱟᱜ ᱪᱮᱫ ᱞᱮᱠᱟ ᱫᱷᱟᱨᱟ᱾ ᱪᱮᱢ ᱵᱟᱲᱟᱭᱟ ᱪᱮᱫ ᱞᱮᱠᱟ ᱥᱠᱩᱞ ᱧᱩᱛᱩᱢ ᱛᱟᱯᱮ? ᱵᱟᱭ ᱵᱟᱲᱟᱭᱟ, ᱚᱱᱠᱟ ᱵᱮᱥ ᱴᱷᱤᱠ ᱵᱟᱭ ᱵᱟᱲᱟᱭᱟ, ᱡᱮᱦᱮᱛᱩ ᱱᱤᱛᱚᱜ ᱱᱩᱭ ᱢᱟᱱᱮ ᱢᱟᱲᱟᱝ 7 ᱠᱞᱟᱥ ᱨᱮ ᱮᱴᱟᱜ ᱨᱮ ᱚᱞᱚᱜ ᱠᱟᱱ ᱛᱟᱦᱮᱱᱟ, ᱱᱤᱛᱚᱜ ᱟᱨ ᱮᱴᱟᱜ ᱨᱮ ᱚᱞᱚᱜ ᱠᱟᱱ ᱛᱟᱦᱮᱱᱟ, ᱚᱞᱚᱜ ᱠᱟᱱᱟᱭ ᱱᱟᱦᱟᱜ ᱱᱤᱛᱚᱜ ᱫᱚ ᱮᱴᱟᱜ ᱨᱮᱜᱮ, ᱛᱚᱵᱮ ᱚᱱᱠᱟ ᱵᱮᱥ ᱴᱷᱤᱠ ᱵᱟᱭ ᱵᱟᱲᱟᱭ ᱟᱠᱟᱫ ᱜᱮᱭᱟ ᱱᱟᱦᱟᱜ᱾ ᱛᱚ ᱱᱚᱣᱟ ᱫᱚ ᱠᱮᱣᱚᱱᱡᱷᱚᱨ ᱨᱮᱜᱮ ᱢᱮᱱᱟᱜᱼᱟ ᱚᱱᱟ ᱰᱤᱥᱴᱤᱠ ᱫᱚ, ᱥᱠᱩᱞ ᱫᱚ ᱪᱮᱫ ᱟᱨ ᱚᱠᱟᱨᱮ ᱢᱮᱱᱟᱜᱼᱟ? ᱪᱮ ᱡᱟᱡᱽᱯᱩᱨᱚᱜ ᱠᱟᱱᱟ? ᱠᱮᱣᱚᱱᱡᱷᱚᱨ ᱰᱤᱥᱴᱤᱠ᱾ ᱠᱮᱣᱚᱱᱡᱷᱚᱨ ᱨᱮᱜᱮ᱾ ᱛᱚ ᱟᱯᱮ ᱯᱮ ᱠᱩᱞᱤ ᱠᱟᱱ ᱛᱟᱦᱮᱸᱫ, ᱟᱹᱰᱤ ᱜᱟᱱ ᱯᱮ ᱠᱩᱞᱤ ᱠᱟᱱ ᱛᱟᱦᱮᱸᱫ, ᱟᱨ ᱵᱟᱹᱵᱩ ᱟᱯᱮᱭᱟᱜ ᱫᱚ ᱚᱲᱟᱜ ᱚᱠᱟᱨᱮ? ᱛᱚ ᱟᱞᱮ ᱫᱚ ᱳᱰᱤᱥᱟ ᱵᱟᱞᱟ ᱠᱟᱱᱟᱞᱮ, ᱳᱰᱤᱥᱟ, ᱟᱨ ᱟᱞᱮ ᱫᱚ ᱦᱩᱭᱩᱜ ᱠᱟᱱᱟᱞᱮ ᱠᱮᱣᱚᱱᱡᱷᱚᱨ᱾ ᱠᱮᱣᱚᱱᱡᱷᱚᱨ ᱡᱩᱫᱤ ᱟᱯᱮ ᱜᱷᱚᱴᱚᱜᱟᱸ ᱯᱟᱠᱷᱟᱯᱟᱠᱷᱤ, ᱟᱞᱮ ᱜᱷᱚᱴᱚᱜᱟᱸ ᱯᱟᱠᱷᱟᱯᱟᱠᱷᱤ ᱨᱮ ᱢᱮᱱᱟᱜ ᱯᱮ, ᱡᱟᱦᱟᱸ ᱢᱮᱱᱟᱜ ᱞᱮᱭᱟ ᱟᱞᱮ ᱫᱚ, ᱛᱚ ᱡᱟᱦᱟᱸ ᱠᱤ ᱟᱞᱮ ᱟᱱᱫᱚᱯᱩᱨ ᱟᱨ ᱜᱷᱚᱥᱤᱯᱩᱨᱟ, ᱛᱚ ᱚᱱᱟ ᱜᱷᱚᱥᱤᱯᱩᱨᱟ ᱵᱞᱚᱠ ᱨᱮᱱ ᱠᱟᱱ ᱜᱮᱭᱟᱞᱮ᱾ ᱛᱚ ᱱᱩᱭ ᱢᱟᱹᱭ ᱜᱤᱫᱽᱨᱟᱹ ᱫᱚ ᱚᱸᱰᱮ ᱯᱟᱲᱦᱟᱜ ᱠᱟᱱ ᱜᱮᱭᱟ, ᱚᱱᱟ ᱠᱮᱣᱚᱱᱡᱷᱚᱨ ᱡᱮᱞᱟ ᱨᱮᱜᱮ᱾ ᱛᱚ ᱱᱩᱭ ᱵᱟᱠᱷᱨᱟ ᱤᱧ ᱠᱤᱪᱷᱩᱴᱟᱝ ᱤᱧ ᱟᱹᱜᱩ ᱟᱠᱟᱫᱼᱟ ᱱᱟᱦᱟᱜ ᱜᱤᱯᱷᱴ ᱞᱮᱠᱟ᱾ ᱛᱚ ᱟᱡ ᱵᱟᱵᱟ ᱛᱟᱹᱠᱤᱱ ᱵᱚ ᱠᱩᱞᱤ ᱧᱚᱜ ᱠᱤᱱᱟ, ᱟᱨ ᱱᱚᱣᱟ ᱡᱟᱦᱟᱸ ᱱᱚᱣᱟᱧ ᱦᱮᱞᱯ ᱮᱫ ᱵᱮᱱᱟ, ᱡᱟᱦᱟᱸ ᱱᱟᱦᱟᱜ ᱤᱧ ᱮᱢᱟᱵᱮᱱ ᱠᱟᱹᱱᱟᱹᱧ, ᱡᱟᱦᱟᱸ ᱯᱚᱭᱥᱟ ᱠᱚ ᱮᱢ ᱟᱠᱟᱫ ᱱᱟᱦᱟᱜ ᱤᱧ ᱞᱟᱹᱭ ᱟᱵᱮᱱ ᱠᱟᱱᱟ, ᱵᱟᱝᱟ ᱴᱤᱭᱩᱥᱚᱱ ᱠᱚ ᱪᱮᱫ ᱦᱩᱭᱩᱜ ᱞᱟᱹᱜᱤᱫ ᱱᱟᱦᱟᱜ ᱟᱹᱵᱤᱱ ᱵᱟᱠᱷᱨᱟ, ᱛᱚ ᱱᱩᱭ ᱢᱟᱹᱭ ᱵᱟᱠᱷᱨᱟ᱾ ᱛᱚ ᱱᱚᱣᱟ ᱫᱚ ᱤᱧ ᱫᱚ ᱵᱟᱹᱧ ᱮᱢᱚᱜ ᱠᱟᱱᱟ, ᱤᱧ ᱫᱚ ᱵᱟᱹᱧ ᱮᱢᱚᱜ ᱠᱟᱱ ᱜᱮᱭᱟ ᱱᱟᱦᱟᱜ ᱱᱚᱣᱟ ᱯᱚᱭᱥᱟ ᱫᱚ, ᱤᱧ ᱴᱷᱮᱱ ᱠᱷᱚᱱ ᱫᱚ ᱚᱱᱟ ᱫᱚ ᱵᱟᱹᱵᱤᱱ ᱧᱟᱢᱮᱫ ᱜᱮᱭᱟ᱾ ᱛᱚ ᱚᱱᱟ ᱵᱷᱤᱰᱤᱭᱳ ᱡᱟᱦᱟᱸᱭ ᱠᱚ ᱧᱮᱞᱮᱫ ᱛᱟᱵᱚᱱᱟ ᱱᱟᱦᱟᱜ ᱦᱚᱲ ᱠᱚ, ᱫᱤᱥᱚᱢ ᱦᱚᱲ ᱠᱚ, ᱛᱚ ᱩᱱᱠᱩ ᱜᱮᱠᱚ ᱮᱢ ᱟᱠᱟᱫ ᱱᱚᱣᱟ ᱯᱚᱭᱥᱟ ᱫᱚ᱾ ᱤᱧ ᱫᱚ ᱱᱟᱦᱟᱜ ᱵᱟᱝᱟ, ᱤᱧ ᱠᱞᱤᱭᱟᱨ ᱠᱟᱵᱤᱱ ᱠᱟᱹᱱᱟᱹᱧ, ᱤᱧ ᱫᱚ ᱵᱟᱹᱧ ᱮᱢᱚᱜ ᱠᱟᱱ ᱜᱮᱭᱟ ᱱᱚᱣᱟ ᱯᱚᱭᱥᱟ ᱫᱚ, ᱟᱹᱵᱤᱱ ᱵᱟᱹᱧ ᱮᱢᱟᱵᱤᱱ ᱠᱟᱱᱟ᱾ ᱡᱟᱦᱟᱸᱭ ᱱᱚᱣᱟ ᱵᱷᱤᱰᱤᱭᱳ ᱠᱚ ᱧᱮᱞᱮᱫᱼᱟ, ᱩᱱᱠᱩ ᱠᱚ ᱮᱢ ᱟᱠᱟᱫ ᱱᱚᱣᱟ ᱯᱚᱭᱥᱟ᱾ ᱛᱚ ᱩᱱᱠᱩ ᱟᱢ ᱪᱮᱫ ᱞᱟᱹᱭ ᱥᱟᱱᱟᱢᱟ, ᱢᱟᱱᱮ ᱩᱱᱠᱩ ᱪᱮᱫ ᱮᱢ ᱢᱮᱛᱟ ᱠᱚᱣᱟ, ᱟᱢ ᱡᱟᱦᱟᱸᱭ ᱠᱚ ᱱᱚᱣᱟ ᱯᱚᱭᱥᱟ ᱠᱚ ᱮᱢ ᱟᱠᱟᱫ, ᱩᱱᱠᱩ ᱟᱢ ᱪᱮᱫ ᱮᱢ ᱢᱮᱛᱟ ᱠᱚᱣᱟ? ᱦᱳᱭ, ᱛᱚᱵᱮ ᱱᱚᱣᱟ ᱟᱞᱮ ᱢᱟ ᱨᱮᱸᱜᱮᱡ ᱦᱚᱲ, ᱟᱨ ᱜᱚᱲᱚ ᱠᱚᱯᱮ ᱮᱢ ᱟᱠᱟᱫ ᱞᱮᱭᱟ, ᱚᱱᱟᱜᱮ ᱟᱹᱰᱤ ᱢᱟᱨᱟᱝ ᱢᱟᱨᱟᱝ ᱟᱸᱥ ᱫᱚ ᱟᱯᱮ ᱠᱚ ᱪᱮᱛᱟᱱ ᱨᱮ ᱞᱮ ᱫᱚᱦᱚ ᱟᱠᱟᱫᱼᱟ᱾ ᱟᱨ ᱜᱤᱫᱽᱨᱟᱹ ᱦᱚᱸ ᱱᱤᱛᱚᱜ ᱴᱤᱭᱩᱥᱚᱱ ᱢᱟ ᱪᱟᱹᱞᱩᱜ ᱠᱟᱱᱟ, ᱟᱨ ᱯᱩᱭᱥᱟᱹ ᱯᱚᱛᱨᱚ ᱦᱚᱸ ᱚᱵᱷᱟᱵᱽ ᱜᱮᱭᱟᱞᱮ᱾ ᱟᱫᱚ ᱟᱯᱮ ᱠᱚᱴᱷᱮᱱ ᱠᱷᱚᱱ ᱞᱮ ᱫᱟᱲᱮ ᱞᱮ ᱧᱟᱢᱮᱫ ᱠᱷᱟᱱ ᱟᱞᱮ ᱦᱚᱸ ᱟᱹᱰᱤ ᱫᱤᱞ ᱫᱷᱟᱨᱟ ᱞᱮ ᱵᱩᱡᱷᱟᱹᱣᱮᱫᱼᱟ᱾ ᱦᱳᱭ, ᱱᱩᱠᱤᱱ ᱠᱟᱛᱷᱟ ᱯᱮ ᱟᱸᱡᱚᱢ ᱠᱮᱜᱼᱟ, ᱛᱚ ᱱᱩᱠᱤᱱ ᱱᱚᱣᱟ ᱤᱭᱩᱴᱤᱭᱩᱵᱽ ᱵᱟᱨᱮᱛᱮ ᱩᱱᱟᱹᱜ ᱵᱟᱹᱠᱤᱱ ᱵᱟᱲᱟᱭ ᱜᱮᱭᱟ ᱱᱟᱦᱟᱜ, ᱡᱟᱦᱟᱸᱭ ᱟᱹᱠᱤᱱ ᱢᱟᱱᱮ ᱪᱮᱫ ᱤᱧ ᱪᱤᱠᱟᱹᱭᱮᱫᱼᱟ ᱱᱤᱛᱚᱜ ᱱᱩᱠᱤᱱ ᱦᱚᱸ ᱵᱟᱹᱠᱤᱱ ᱴᱷᱤᱠᱟᱹ ᱫᱟᱲᱮᱭᱟᱜ ᱠᱟᱱᱟ ᱡᱮ ᱵᱟᱝ ᱱᱩᱭ ᱪᱮᱫ ᱪᱤᱠᱟᱹ ᱵᱷᱤᱰᱤᱭᱳ ᱵᱮᱱᱟᱣᱮᱫᱼᱟ, ᱚᱱᱟ ᱦᱚᱸ ᱴᱷᱤᱠᱟᱹᱭᱮᱫᱼᱟ ᱪᱮ ᱠᱤᱱ ᱵᱟᱝᱟ, ᱚᱱᱟ ᱦᱚᱸ ᱵᱟᱹᱧ ᱵᱟᱲᱟᱭ ᱜᱮᱭᱟ᱾ ᱛᱚ ᱱᱩᱠᱩ ᱚᱱᱟ ᱩᱱᱟᱹᱜ ᱱᱚᱞᱮᱡᱽ ᱛᱟᱠᱚ ᱵᱟᱹᱪᱩᱜ ᱟᱹᱱᱤᱡ ᱤᱭᱩᱴᱤᱭᱩᱵᱽ ᱪᱮᱫ ᱠᱟᱱᱟ ᱠᱤ ᱟᱨ ᱪᱮᱫ ᱞᱮᱠᱟᱨᱮ ᱯᱚᱭᱥᱟ ᱦᱤᱡᱩᱜ ᱠᱟᱱᱟ, ᱠᱤᱱ ᱠᱤ ᱯᱟᱞᱮ ᱠᱤᱱ ᱩᱭᱦᱟᱹᱨᱮᱜᱼᱟ ᱱᱩᱭ ᱫᱚ ᱚᱠᱟᱨᱮ ᱯᱚᱭᱥᱟᱭ ᱧᱟᱢ ᱠᱮᱜᱼᱟ, ᱪᱮᱫ ᱞᱮᱠᱟ ᱨᱮᱠᱚ ᱮᱢᱟᱫᱮᱭᱟ, ᱚᱠᱚᱭ ᱴᱷᱮᱱᱮ ᱪᱟᱞᱟᱣ ᱞᱮᱱᱟ ᱠᱤ, ᱚᱱᱟ ᱠᱚ ᱦᱤᱡᱩᱜ ᱠᱟᱱ ᱜᱮᱭᱟ᱾ ᱡᱮᱦᱮᱛᱩ ᱱᱩᱠᱤᱱ ᱤᱭᱩᱴᱤᱭᱩᱵᱽ ᱵᱟᱨᱮᱛᱮ ᱪᱮᱫ ᱦᱚᱸ ᱵᱟᱹᱠᱤᱱ ᱵᱟᱲᱟᱭ ᱜᱮᱭᱟ ᱱᱟᱦᱟᱜ, ᱛᱟᱦᱚᱞᱮ ᱚᱱᱟ ᱠᱚᱢᱟ ᱚᱱᱠᱟ ᱠᱟᱛᱷᱟ᱾ ᱛᱚ ᱱᱩᱠᱤᱱ ᱠᱤᱱ ᱞᱟᱹᱭ ᱠᱮᱜᱼᱟ ᱡᱮ ᱵᱟᱝ ᱟᱯᱮ ᱠᱚ ᱟᱹᱰᱤ ᱥᱟᱨᱦᱟᱣ ᱠᱤᱱ ᱮᱢᱟ ᱯᱮ ᱠᱟᱱᱟ, ᱡᱟᱦᱟᱸᱭ ᱱᱚᱣᱟ ᱯᱚᱭᱥᱟ ᱯᱮ ᱮᱢ ᱟᱠᱟᱫ ᱜᱮᱭᱟ ᱱᱟᱦᱟᱜ᱾ ᱛᱚ ᱤᱧ ᱠᱷᱚᱡᱚᱜ ᱠᱟᱹᱱᱟᱹᱧ ᱱᱚᱝᱠᱟ ᱜᱮ ᱟᱨᱦᱚᱸ ᱜᱚᱲᱚ ᱵᱚ ᱮᱢᱟ ᱠᱚᱣᱟ, ᱡᱩᱫᱤ ᱵᱤ ᱤᱧᱟᱹᱜ ᱛᱮᱦᱮᱧ ᱱᱩᱠᱩ ᱢᱟᱱᱮ ᱟᱞᱮ ᱚᱲᱟᱜ ᱥᱩᱨ ᱜᱮᱭᱟ ᱠᱚ ᱱᱩᱠᱩ ᱫᱚ ᱮᱠᱪᱩᱭᱮᱞᱤ᱾ ᱟᱞᱮ ᱡᱟᱦᱟᱸ ᱦᱟᱱᱟ ᱯᱟᱹᱪᱷᱞᱟᱹ ᱨᱮ ᱡᱟᱦᱟᱸ ᱯᱮ ᱧᱮᱞᱮᱫᱼᱟ, ᱦᱟᱱᱟ ᱯᱞᱟᱥᱴᱤᱠ ᱡᱚᱨᱤ ᱡᱚ ᱧᱮᱞᱚᱜ ᱠᱟᱱᱟ ᱦᱮᱸᱫᱮ ᱜᱮ, ᱛᱚ ᱚᱱᱟ ᱫᱚ ᱟᱞᱮ ᱚᱲᱟᱜ ᱠᱟᱱ ᱜᱮᱭᱟ ᱱᱟᱦᱟᱜ᱾ ᱟᱨ ᱱᱚᱣᱟ ᱫᱚ ᱟᱠᱚ ᱚᱲᱟᱜ ᱠᱟᱱᱟ᱾ ᱛᱚ ᱱᱩᱠᱩ ᱚᱲᱟᱜ ᱟᱯᱮ ᱧᱮᱞ ᱫᱟᱲᱮᱭᱟᱜᱼᱟ ᱯᱮ, ᱱᱚᱣᱟ ᱫᱚ ᱦᱩᱭᱩᱜ ᱠᱟᱱᱟ ᱯᱨᱚᱫᱷᱟᱱ ᱢᱚᱱᱛᱨᱤ ᱟᱵᱟᱥ ᱡᱳᱡᱚᱱᱟ ᱠᱟᱱ ᱜᱮᱭᱟ ᱛᱟᱠᱚ᱾ ᱟᱨ ᱱᱚᱣᱟ ᱠᱚ ᱧᱟᱢ ᱟᱠᱟᱫᱼᱟ᱾ ᱟᱨ ᱢᱤᱫᱴᱤᱡ ᱵᱮᱜᱽ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱟᱠᱚ ᱚᱲᱟᱜ ᱠᱟᱱ ᱜᱮᱭᱟ ᱱᱟᱦᱟᱜ ᱱᱚᱣᱟ ᱫᱚ᱾ ᱛᱚ ᱚᱱᱞᱤ ᱠᱷᱟᱹᱞᱤ ᱱᱤᱭᱟᱹ ᱢᱮᱱᱟᱜᱼᱟ ᱛᱟᱠᱚ᱾ ᱟᱨ ᱱᱚᱣᱟ ᱨᱮᱫᱚ ᱪᱮᱫ ᱦᱚᱸ ᱠᱷᱟᱹᱞᱤ ᱚᱱᱠᱟ ᱜᱮᱯᱮ ᱧᱮᱞᱮᱫᱼᱟ, ᱡᱟᱦᱟᱸ ᱞᱮᱠᱟ ᱵᱮᱱᱟᱣ ᱟᱠᱟᱱᱟ ᱮᱛᱚᱦᱚᱵ ᱠᱷᱚᱱ ᱦᱟᱸᱜ, ᱠᱷᱟᱹᱞᱤ ᱱᱤᱝᱠᱟᱹ ᱜᱮ ᱢᱮᱱᱟᱜᱼᱟ᱾ ᱪᱮ ᱯᱞᱟᱥᱴᱟᱨ ᱪᱮ ᱪᱮᱫ, ᱟᱯᱮ ᱦᱟᱱᱟ ᱯᱮ ᱧᱮᱞ ᱫᱟᱲᱮᱭᱟᱜ ᱠᱟᱱᱟ, ᱢᱟᱱᱮ ᱚᱱᱟ ᱦᱟᱥᱟ ᱛᱮᱜᱮ ᱵᱮᱱᱟᱣ ᱟᱠᱟᱱ ᱜᱮᱭᱟ ᱱᱟᱦᱟᱜ᱾ ᱠᱷᱟᱹᱞᱤ ᱱᱤᱭᱟᱹ ᱜᱮ ᱪᱷᱟᱛᱚ ᱛᱮᱫ ᱜᱮ ᱚᱱᱠᱟ ᱵᱮᱱᱟᱣ ᱟᱠᱟᱱᱟ᱾ ᱛᱚ ᱱᱩᱠᱩᱣᱟᱜ ᱯᱚᱨᱤᱥᱛᱷᱤᱛᱤ ᱠᱟᱹᱴᱤᱡ ᱠᱷᱟᱨᱟᱯ ᱧᱚᱜ ᱜᱮᱭᱟ, ᱵᱟᱲᱟᱭ ᱟᱠᱟᱫ ᱜᱮᱭᱟ ᱱᱟᱦᱟᱜ, ᱤᱧ ᱵᱟᱲᱟᱭ ᱦᱚᱪᱚᱭᱮᱫ ᱯᱮᱭᱟ᱾ ᱛᱚ ᱚᱱᱟ ᱤᱫᱤ ᱠᱟᱛᱮ ᱜᱤᱧ ᱠᱩᱞᱤᱭᱮ ᱠᱟᱱ ᱛᱟᱦᱮᱸᱫ ᱡᱮ ᱵᱟᱝᱟ ᱴᱤᱭᱩᱥᱚᱱ ᱚᱠᱟ ᱨᱮᱠᱤᱱ ᱪᱟᱞᱟᱜ ᱠᱟᱱᱟ᱾ ᱛᱚ ᱩᱱᱤ ᱵᱟᱹᱵᱩ ᱜᱤᱫᱽᱨᱟᱹ ᱢᱟᱧ ᱞᱟᱹᱭᱟᱫ ᱯᱮᱭᱟ ᱡᱮ ᱵᱟᱝᱟ ᱱᱚᱰᱮ ᱜᱮ ᱯᱟᱲᱦᱟᱜ ᱠᱟᱱᱟ ᱫᱟᱫᱟ ᱴᱷᱮᱱ, ᱡᱟᱦᱟᱸ ᱠᱤ ᱱᱩᱭ ᱫᱚ ᱯᱷᱨᱤ ᱛᱮᱜᱮ ᱯᱟᱲᱦᱟᱜ ᱠᱟᱱᱟᱭ᱾ ᱟᱨ ᱱᱩᱭ ᱫᱚ ᱩᱱᱤ 8 ᱠᱞᱟᱥ ᱫᱷᱟᱹᱨᱤᱡ ᱩᱱᱤ ᱫᱟᱫᱟ ᱩᱱᱟᱹᱜ ᱵᱟᱭ ᱯᱟᱲᱦᱟᱣ ᱫᱟᱲᱮᱭᱟᱠᱚᱣᱟ, ᱩᱱᱟᱹᱜ ᱱᱚᱞᱮᱡᱽ ᱛᱟᱭ ᱵᱟᱹᱱᱩᱜ ᱟᱹᱱᱤᱡ᱾ ᱩᱱᱤ 7 ᱠᱞᱟᱥ ᱫᱷᱟᱹᱨᱤᱡ ᱫᱚ ᱯᱟᱲᱦᱟᱣ ᱫᱟᱲᱮᱭᱟᱠᱚᱣᱟ, 7th class ᱫᱷᱟᱹᱨᱤᱡ ᱫᱚ, ᱠᱤᱱᱛᱩ 8 ᱠᱞᱟᱥ ᱫᱷᱟᱹᱨᱤᱡ ᱵᱟᱭ ᱯᱟᱲᱦᱟᱣ ᱫᱟᱲᱮᱭᱟᱠᱚᱣᱟ᱾ ᱛᱚ ᱱᱩᱠᱤᱱ ᱵᱟᱠᱷᱨᱟ ᱠᱤᱪᱷᱩ ᱴᱟᱝ ᱤᱧ ᱟᱹᱜᱩ ᱟᱠᱟᱫᱼᱟ ᱱᱚᱰᱮ᱾ ᱟᱨ ᱱᱚᱰᱮ ᱟᱨ ᱱᱚᱣᱟ ᱱᱩᱭ ᱢᱟᱹᱭ ᱜᱤᱫᱽᱨᱟᱹ ᱵᱟᱠᱷᱨᱟᱧ ᱟᱹᱜᱩ ᱟᱠᱟᱫ ᱛᱟᱦᱮᱸᱫ, ᱱᱚᱣᱟ ᱠᱷᱟᱛᱟ ᱢᱮᱱᱟᱜᱼᱟ, ᱡᱟᱦᱟᱸ ᱛᱤᱱᱟᱹᱜ ᱟᱵᱚ ᱟᱵᱚᱥᱭᱚᱠᱚᱛᱟ, ᱢᱟᱱᱮ ᱟᱡᱟᱜ ᱛᱟᱭ ᱠᱚᱢ ᱥᱮ ᱠᱚᱢ ᱟᱡ ᱢᱟ ᱩᱱᱟᱹᱜ ᱢᱟ ᱱᱟᱦᱟᱜ ᱱᱚᱣᱟ ᱡᱤᱱᱤᱥ ᱢᱟᱱᱮ ᱫᱚᱨᱠᱟᱨᱚᱜ ᱜᱮᱭᱟ᱾ ᱠᱚᱢ ᱥᱮ ᱠᱚᱢ ᱱᱤᱛᱚᱜ ᱡᱟᱦᱟᱸ ᱛᱤᱱᱟᱹᱜ ᱛᱟᱭ ᱢᱮᱱᱟᱜᱼᱟ ᱟᱵᱚᱥᱭᱚᱠᱚᱛᱟ, ᱤᱱᱟᱹᱜ ᱠᱷᱟᱹᱞᱤ ᱱᱟᱦᱟᱜ ᱡᱚᱥᱴ ᱤᱧ ᱮᱢᱟᱭ ᱠᱟᱱᱟ᱾ ᱵᱟᱝᱟ, ᱯᱮᱭᱟ ᱠᱷᱟᱛᱟ ᱢᱮᱱᱟᱜᱼᱟ ᱱᱚᱰᱮ, ᱯᱮᱭᱟ ᱠᱷᱟᱛᱟ ᱢᱮᱱᱟᱜᱼᱟ ᱟᱨ ᱯᱮᱱ ᱢᱮᱱᱟᱜᱼᱟ, ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱱᱟᱦᱟᱜ ᱵᱚᱱ ᱮᱢᱟᱭ ᱠᱟᱱᱟ ᱟᱡ᱾ ᱟᱨ ᱦᱟᱱᱟ ᱯᱚᱭᱥᱟ ᱫᱚ ᱱᱟᱦᱟᱜ ᱱᱩᱠᱤᱱ ᱫᱚ ᱵᱟᱹᱧ ᱮᱢᱟ ᱠᱤᱱᱟ ᱱᱟᱦᱟᱜ, ᱴᱤᱭᱩᱥᱚᱱ ᱢᱟᱥᱴᱟᱨ ᱜᱮ ᱱᱟᱦᱟᱜ ᱤᱧ ᱮᱢᱟ ᱠᱚᱣᱟ, ᱡᱟᱦᱟᱸᱭ ᱴᱤᱭᱩᱥᱚᱱ ᱞᱤᱰᱤᱝ ᱡᱟᱦᱟᱸᱭ ᱤᱫᱤᱭᱮᱫᱼᱟ, ᱛᱚ ᱩᱱᱤ ᱜᱮ ᱱᱟᱦᱟᱜ ᱰᱟᱭᱨᱮᱠᱴ ᱞᱤᱧ ᱮᱢᱟᱭᱟ, ᱱᱩᱭ ᱫᱚ ᱵᱟᱹᱧ ᱮᱢᱟᱭ ᱠᱟᱱᱟ ᱱᱟᱦᱟᱜ ᱯᱚᱭᱥᱟ ᱫᱚ, ᱱᱩᱠᱤᱱ ᱫᱚ ᱵᱟᱹᱧ ᱮᱢᱟ ᱠᱤᱱᱟ ᱱᱟᱦᱟᱜ, ᱚᱱᱟᱛᱮ ᱡᱟᱦᱟᱸᱭ ᱴᱤᱭᱩᱥᱚᱱ ᱯᱷᱤ ᱫᱚ ᱱᱟᱦᱟᱜ ᱱᱩᱠᱤᱱ ᱫᱚ ᱵᱟᱹᱧ ᱮᱢᱟ ᱠᱤᱱᱟ, ᱠᱮᱵᱚᱞ ᱱᱩᱭ ᱮᱢᱟ ᱠᱤᱱ ᱠᱟᱱᱟ᱾ ᱦᱳᱭ, ᱱᱚᱣᱟ ᱥᱮ ᱢᱟ᱾ ᱦᱚᱭᱛᱳ ᱱᱩᱭ ᱤᱫᱤ ᱠᱮᱜᱼᱟᱭ, ᱛᱚ ᱱᱤᱛᱚᱜ ᱟᱵᱚ ᱜᱮᱵᱚ ᱜᱟᱞᱢᱟᱨᱟᱜᱼᱟ, ᱱᱩᱠᱤᱱ ᱫᱚ ᱵᱟᱝᱟ ᱱᱟᱦᱟᱜ᱾ ᱛᱚ ᱚᱱᱠᱟ ᱠᱟᱛᱷᱟᱧ ᱞᱟᱹᱭ ᱠᱮᱜᱼᱟ᱾ ᱟᱨ ᱱᱩᱠᱩᱣᱟᱜ ᱯᱚᱨᱤᱥᱛᱷᱤᱛᱤ ᱛᱟᱠᱚ ᱠᱟᱹᱴᱤᱡ ᱠᱷᱟᱨᱟᱯ ᱧᱚᱜ ᱜᱮᱭᱟ, ᱚᱱᱟᱛᱮ ᱠᱟᱹᱴᱤᱡ ᱦᱮᱞᱯ ᱦᱩᱭ ᱧᱚᱜ ᱟᱠᱟᱱ ᱜᱮᱭᱟ ᱱᱟᱦᱟᱜ᱾ ᱛᱚᱵᱮ ᱤᱧᱟᱹᱜ ᱦᱚᱸᱛᱚ ᱱᱚᱝᱠᱟ ᱯᱷᱟᱥᱴ ᱴᱟᱭᱤᱢ ᱜᱮ ᱱᱟᱦᱟᱜ ᱱᱚᱣᱟ ᱵᱷᱤᱰᱤᱭᱳᱧ ᱠᱚᱨᱟᱣᱮᱫᱼᱟ, ᱱᱚᱝᱠᱟ ᱵᱟᱹᱧ ᱠᱚᱨᱟᱣ ᱵᱟᱲᱟ ᱟᱠᱟᱫ ᱜᱮᱭᱟ᱾ ᱛᱚ ᱤᱧ ᱦᱚᱸ ᱩᱱᱟᱹᱜ ᱱᱚᱞᱮᱡᱽ ᱛᱤᱧ ᱵᱟᱹᱱᱩᱜ ᱟᱹᱱᱤᱡ᱾ ᱛᱚᱵᱮ ᱡᱟᱦᱟᱸ ᱞᱮᱠᱟ ᱡᱩᱫᱤ ᱵᱷᱤᱰᱤᱭᱳ ᱚᱱᱠᱟ ᱤᱭᱟᱹ ᱵᱟᱭ ᱦᱤᱡᱩᱜ ᱠᱟᱱ ᱜᱮᱭᱟ, ᱛᱟᱦᱚᱞᱮ ᱫᱚ ᱱᱟᱦᱟᱜ ᱤᱠᱟᱹᱧ ᱠᱷᱚᱡᱚᱜ ᱠᱟᱱ ᱜᱮᱭᱟ ᱤᱧ ᱦᱚᱸ᱾ ᱠᱤᱱᱛᱩ ᱱᱟᱦᱟᱜ ᱟᱯᱮ ᱦᱮᱞᱯ ᱟᱠᱟᱫ ᱠᱤᱱᱟ ᱵᱚ ᱢᱮᱱᱛᱮ ᱚᱱᱟ ᱠᱟᱹᱴᱤᱡ ᱞᱟᱹᱭ ᱧᱚᱜ ᱟᱯᱮ ᱠᱟᱱᱟ, ᱵᱟᱝᱟ ᱵᱚ ᱦᱮᱞᱯ ᱠᱮᱫ ᱠᱤᱱ ᱜᱮᱭᱟ ᱱᱩᱠᱤᱱ᱾ ᱛᱚᱵᱮ ᱚᱱᱠᱟ ᱠᱟᱛᱷᱟ᱾ ᱟᱨ ᱱᱩᱠᱩ ᱢᱟ ᱱᱟᱦᱟᱜ ᱤᱭᱩᱴᱩᱵᱽ ᱵᱟᱨᱮ ᱛᱮᱢᱟ ᱪᱮᱫ ᱦᱚᱸ ᱵᱟᱠᱚ ᱵᱟᱲᱟᱭ ᱜᱮᱭᱟ ᱠᱚ, ᱚᱱᱠᱟᱧ ᱞᱟᱹᱭ ᱠᱮᱜᱼᱟ᱾ ᱛᱚᱵᱮ ᱱᱟᱦᱟᱜ ᱱᱤᱝᱠᱟᱹ ᱫᱷᱟᱨᱟ ᱜᱮ, ᱟᱨ ᱧᱮᱞ ᱦᱩᱭᱩᱜᱼᱟ ᱟᱜᱽᱞᱟ ᱵᱷᱤᱰᱤᱭᱳ ᱨᱮ᱾ ᱟᱵᱚ ᱢᱟᱵᱚ ᱯᱟᱲᱦᱟᱜ ᱜᱮᱭᱟ ᱱᱟᱦᱟᱜ, ᱱᱤᱛᱚᱜ ᱡᱮᱦᱮᱛᱩ ᱚᱲᱟᱜ ᱨᱮ ᱢᱤᱱᱟᱹᱧᱟ ᱱᱟᱦᱟᱜ, ᱛᱚ ᱥᱮᱱ ᱞᱮᱱᱠᱷᱟᱱᱤᱧ ᱚᱱᱟ ᱠᱟᱛᱷᱟ ᱵᱚ ᱪᱤᱱᱛᱟᱹᱭᱟ ᱱᱟᱦᱟᱜ᱾ ᱟᱨ ᱦᱚᱞᱟᱧ ᱞᱟᱹᱭ ᱟᱠᱟᱫ ᱯᱮ ᱵᱚᱦᱤ ᱟᱹᱜᱩ ᱟᱠᱟᱫᱟᱹᱧ, ᱛᱚ ᱚᱱᱟ ᱵᱚᱦᱤ ᱵᱟᱠᱷᱨᱟ ᱫᱚ ᱟᱵᱚ ᱱᱟᱦᱟᱜ ᱡᱟᱦᱟᱸ ᱢᱮᱱᱟᱜᱼᱟ PDF ᱤᱧ ᱵᱮᱱᱟᱣᱟ ᱱᱟᱦᱟᱜ, ᱟᱨ ᱚᱠᱚᱭ ᱠᱚ ᱚᱱᱟ ᱵᱚᱦᱤ ᱱᱟᱦᱟᱜ ᱤᱧ ᱞᱟᱹᱭ ᱟᱯᱮᱭᱟᱹᱧ ᱱᱟᱦᱟᱜ ᱚᱠᱟ ᱞᱮᱠᱟ ᱚᱱᱟ ᱵᱚᱱ ᱧᱟᱢ ᱫᱟᱲᱮᱭᱟᱜᱼᱟ, ᱮᱵᱷᱮᱞᱮᱵᱚᱞ ᱦᱩᱭ ᱫᱟᱲᱮᱭᱟᱜᱼᱟ, ᱚᱱᱟ ᱱᱟᱦᱟᱜ ᱤᱧ ᱞᱟᱹᱭ ᱟᱯᱮ ᱜᱮᱭᱟ᱾ ᱛᱚ ᱟᱵᱚ ᱛᱟᱵᱚ ᱠᱚᱢᱮᱱᱴ ᱯᱮ ᱱᱚᱣᱟ ᱟᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱛᱟᱦᱚᱞᱮ ᱫᱚᱦᱚᱭᱮᱫᱼᱟ, ᱵᱤᱫᱟᱹᱭ ᱤᱧ ᱤᱫᱤᱭᱮᱫᱼᱟ, ᱡᱚᱦᱟᱨ᱾